ᱢᱟ ᱮᱱᱠᱷᱟᱱ ᱱᱤᱛᱚᱜ ᱫᱚᱧ ᱫᱮᱞᱟᱣᱟᱭ ᱠᱟᱱᱟ ᱟᱵᱚᱨᱮᱱ ᱱᱤᱛ ᱨᱮᱱ ᱯᱮᱲᱟ, ᱵᱟᱱᱫᱣᱟᱱ ᱵᱤᱫᱷᱟᱱ ᱥᱚᱵᱷᱟ ᱨᱮᱱ ᱵᱤᱫᱷᱟᱭᱚᱠ ᱢᱟᱱᱚᱛᱟᱱ ᱨᱟᱡᱤᱵ ᱞᱳᱪᱚᱱ ᱥᱚᱨᱮᱱ᱾ ᱟᱹᱰᱤ ᱟᱹᱰᱤ ᱥᱟᱨᱦᱟᱣ᱾ ᱱᱚᱣᱟ ᱢᱟᱦᱟᱨᱮ ᱪᱟᱪᱞᱟᱣᱤᱡ ᱢᱟᱱᱚᱛᱟᱱ ᱥᱩᱵᱨᱚᱛᱚ ᱜᱚᱢᱠᱮ, ᱛᱮᱦᱮᱧ ᱱᱚᱣᱟ ᱯᱩᱨᱩᱞᱤᱭᱟᱹ ᱡᱮᱞᱟ ᱨᱮᱱᱟᱜ ᱵᱚᱞᱨᱟᱢᱯᱩᱨ ᱨᱮ ᱯᱷᱩᱞᱪᱟᱸᱫᱽ ᱦᱟᱭ ᱥᱠᱩᱞ ᱨᱮ ᱡᱟᱦᱟᱸ All India Santali Writers Association Paschim Bangla ᱥᱟᱠᱷᱟ ᱨᱮᱱᱟᱜ 19ᱛᱚᱢᱚ ᱦᱮᱞᱢᱮᱞ ᱡᱟᱦᱟᱸ ᱚᱱᱩᱥᱴᱷᱟᱱ ᱦᱩᱭᱩᱜ ᱠᱟᱱᱟ, ᱚᱱᱟ ᱚᱱᱩᱥᱴᱷᱟᱱ ᱨᱮ ᱟᱵᱚᱣᱟᱜ ᱱᱚᱣᱟ ᱛᱮᱦᱮᱧ ᱩᱫᱽᱵᱳᱫᱷᱚᱠ ᱥᱮᱴᱮᱨ ᱢᱮᱱᱟᱜ ᱠᱟᱫᱮᱭᱟ ᱟᱵᱚ ᱵᱷᱤᱛᱤᱨ ᱨᱮ, ᱚᱱᱚᱞᱤᱭᱟᱹ, ᱨᱟᱭᱱᱟᱦᱟᱨᱤᱭᱟᱹ, ᱥᱟᱦᱤᱛᱭᱤᱠ, ᱡᱟᱦᱟᱸᱭ ᱫᱚ ᱵᱷᱟᱨᱚᱛ ᱥᱚᱨᱠᱟᱨ ᱠᱷᱚᱱ ᱯᱚᱫᱽᱢᱚᱥᱨᱤ ᱯᱩᱨᱚᱥᱠᱟᱨ, ᱟᱵᱚ ᱯᱚᱪᱷᱤᱢ ᱵᱟᱝᱞᱟ ᱯᱚᱱᱚᱛ ᱥᱚᱨᱠᱟᱨ ᱠᱷᱚᱱ ᱡᱟᱦᱟᱸ ᱫᱚ ᱦᱩᱭᱩᱜ ᱠᱟᱱᱟ 19ᱛᱚᱢᱚ᱾ ᱵᱚᱝᱜᱚ ᱵᱤᱵᱷᱩᱥᱚᱱ ᱯᱩᱨᱚᱥᱠᱟᱨ ᱥᱟᱶᱛᱮ ᱮᱠᱟᱰᱮᱢᱤ ᱯᱩᱨᱚᱥᱠᱟᱨ ᱥᱟᱶᱛᱮ ᱟᱹᱰᱤᱜᱟᱱ ᱯᱩᱨᱚᱥᱠᱟᱨ ᱡᱟᱦᱟᱸ ᱠᱚᱫᱚ ᱦᱟᱢᱮᱴ ᱠᱟᱫᱟ᱾ ᱮᱵᱚᱝ ᱱᱤᱛᱚᱜ ᱫᱚ ᱟᱵᱚᱨᱮᱱ ᱡᱷᱟᱲᱜᱨᱟᱢ ᱞᱳᱠᱥᱚᱵᱷᱟ ᱨᱮᱱ ᱥᱟᱝᱥᱚᱫ ᱦᱤᱥᱟᱹᱵ ᱛᱮ ᱢᱮᱱᱟᱜ ᱟᱠᱟᱫᱮᱭᱟ ᱢᱟᱱᱚᱛᱟᱱ ᱠᱷᱮᱨᱣᱟᱞ ᱥᱚᱨᱮᱱ ᱜᱚᱢᱠᱮ᱾ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱤᱧ ᱪᱟᱞᱟᱭ ᱠᱟᱱᱟ᱾ ᱢᱮᱱᱟᱜ ᱟᱠᱟᱫᱮᱭᱟ ᱟᱵᱚ ᱵᱷᱤᱛᱤᱨ ᱨᱮ ᱛᱮᱦᱮᱧ ᱡᱟᱦᱟᱸᱭ ᱠᱚ ᱯᱩᱨᱚᱥᱠᱟᱨ ᱠᱚ ᱧᱟᱢ ᱠᱟᱫᱟ, ᱜᱩᱞᱤᱨᱟᱢ ᱦᱮᱢᱵᱨᱚᱢ ᱨᱩᱥᱤᱠᱟ ᱯᱩᱨᱚᱥᱠᱟᱨ ᱮ ᱧᱟᱢ ᱠᱟᱫᱟ ᱢᱟᱱᱚᱛᱟᱱ ᱜᱩᱨᱩᱯᱚᱫᱚ ᱥᱚᱨᱮᱱ, ᱧᱟᱢ ᱠᱟᱫᱟᱭ ᱫᱷᱤᱨᱮᱱᱫᱨᱚᱱᱟᱛᱷ ᱵᱟᱥᱠᱮ ᱮᱣᱟᱨᱰ ᱯᱩᱨᱚᱥᱠᱟᱨ ᱜᱚᱱᱮᱥ ᱢᱟᱨᱟᱱᱰᱤ ᱜᱚᱢᱠᱮ ᱥᱮᱴᱮᱨ ᱢᱮᱱᱟᱜ ᱠᱟᱫᱮᱭᱟ, ᱥᱮᱴᱮᱨ ᱢᱮᱱᱟᱜ ᱠᱟᱫᱮᱭᱟ ᱢᱟᱱᱚᱛᱟᱱ ᱚᱧᱡᱚᱞᱤ ᱠᱤᱥᱠᱩ, ᱢᱟᱱᱚᱛᱤᱭᱟᱹ ᱚᱧᱡᱚᱞᱤ ᱠᱤᱥᱠᱩ ᱨᱩᱯᱪᱟᱸᱫᱽ ᱦᱮᱢᱵᱨᱚᱢ ᱯᱩᱨᱚᱥᱠᱟᱨ ᱮ ᱧᱟᱢ ᱠᱟᱫᱟ, ᱡᱚᱫᱩᱱᱟᱛᱷ ᱴᱩᱰᱩ ᱯᱩᱨᱚᱥᱠᱟᱨ ᱮ ᱧᱟᱢ ᱠᱟᱫᱟ, ᱢᱟᱱᱚᱛᱟᱱ ᱫᱩᱨᱜᱟ ᱯᱨᱚᱥᱟᱫᱽ ᱦᱮᱢᱵᱨᱚᱢ ᱜᱚᱢᱠᱮ, ᱟᱵᱚᱨᱮᱱ ᱥᱟᱶᱛᱮ ᱟᱵᱚᱨᱮᱱ ᱱᱚᱣᱟ ᱢᱟᱱᱚᱛᱟᱱ ᱰᱤᱥᱤ ᱵᱟᱥᱠᱮ ᱜᱚᱢᱠᱮ ᱢᱮᱱᱟᱜ ᱠᱟᱫᱮᱭᱟ, ᱢᱟᱱᱚᱛᱟᱱ ᱚᱧᱡᱚᱱ ᱠᱚᱨᱢᱚᱠᱟᱨ ᱜᱚᱢᱠᱮ ᱱᱚᱰᱮ ᱥᱮᱴᱮᱨ ᱢᱮᱱᱟᱜ ᱠᱟᱫᱮᱭᱟ᱾ ᱥᱟᱶᱛᱮ ᱟᱵᱚᱨᱮᱱ ᱡᱟᱦᱟᱸᱭ ᱫᱚ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱡᱟᱦᱟᱸᱭ ᱧᱟᱢ ᱠᱟᱫᱟ ᱞᱟᱞᱫᱤᱛᱤ ᱠᱤᱥᱠᱩ ᱢᱟᱹᱭ ᱢᱮᱱᱟᱜ ᱠᱟᱫᱮᱭᱟ᱾ ᱥᱟᱶᱛᱮ ᱱᱚᱰᱮ ᱟᱨᱚ ᱡᱟᱦᱟᱸᱭ ᱠᱚ ᱢᱮᱱᱟᱜ ᱟᱠᱟᱫ ᱠᱚᱣᱟ, ᱢᱟᱱᱚᱛᱟᱱ ᱜᱚᱢᱠᱮ ᱠᱚ, ᱢᱟᱱᱚᱛᱟᱱ ᱚᱜᱚᱨ ᱦᱮᱢᱵᱨᱚᱢ ᱜᱚᱢᱠᱮ ᱢᱮᱱᱟᱜ ᱠᱟᱫᱮᱭᱟ, ᱢᱮᱱᱴᱚᱨ ᱯᱩᱨᱩᱞᱤᱭᱟᱹ ᱡᱮᱞᱟ ᱯᱚᱨᱤᱥᱚᱫ ᱨᱮᱱ᱾ ᱜᱟᱞᱢᱟᱨᱟᱣ ᱞᱟᱹᱭ ᱦᱚᱴᱚ ᱠᱟᱛᱮ ᱪᱟᱞᱟᱣ ᱠᱟᱱᱟ ᱟᱵᱚᱨᱮᱱ ᱢᱟᱱᱚᱛᱤᱭᱟᱹ ᱪᱤᱱᱢᱚᱭ ᱢᱟᱨᱟᱱᱰᱤ, ᱥᱚᱵᱷᱟᱫᱷᱤᱯᱚᱛᱤ ᱡᱷᱟᱲᱜᱨᱟᱢ ᱡᱮᱞᱟ ᱯᱚᱨᱤᱥᱚᱫ ᱨᱮᱱ᱾ ᱢᱮᱱᱟᱜ ᱠᱟᱫᱮᱭᱟ ᱟᱵᱚ ᱵᱷᱤᱛᱤᱨ ᱨᱮ ᱢᱟᱱᱚᱛᱟᱱ ᱨᱚᱵᱤᱱᱫᱨᱚᱱᱟᱛᱷ ᱵᱮᱱᱟᱨᱡᱤ ᱜᱚᱢᱠᱮ, ᱡᱟᱦᱟᱸᱭ ᱫᱚ ᱡᱟᱛᱤᱭᱚ ᱯᱩᱨᱚᱥᱠᱟᱨ ᱮ ᱧᱟᱢ ᱠᱟᱫᱟ, ᱟᱵᱚᱨᱮᱱ ᱟᱭᱥᱚᱟᱥ ᱨᱮᱱ ᱯᱨᱮᱥᱤᱰᱮᱱᱴ ᱢᱟᱱᱚᱛᱟᱱ ᱞᱚᱠᱷᱢᱚᱱ ᱠᱤᱥᱠᱩ ᱜᱚᱢᱠᱮ ᱢᱮᱱᱟᱜ ᱠᱟᱫᱮᱭᱟ, ᱥᱟᱶᱛᱮ ᱨᱚᱵᱤᱱᱫᱨᱚᱱᱟᱛᱷ ᱢᱩᱨᱢᱩ ᱜᱚᱢᱠᱮ, ᱡᱮᱱᱟᱨᱮᱞ ᱥᱮᱠᱨᱮᱴᱟᱨᱤ ᱟᱭᱥᱚᱟᱥ ᱨᱮᱱ, ᱩᱱᱤ ᱦᱚᱸ ᱥᱮᱴᱮᱨ ᱢᱮᱱᱟᱜ ᱠᱟᱫᱮᱭᱟ, ᱥᱟᱶᱛᱮ ᱯᱚᱫᱚᱠ ᱪᱚᱱᱫᱨᱚ ᱢᱟᱹᱡᱷᱤ, ᱡᱟᱦᱟᱸᱭ ᱫᱚ ᱩᱱᱤ ᱜᱚᱢᱠᱮ ᱦᱚᱸ ᱥᱮᱴᱮᱨ ᱢᱮᱱᱟᱜ ᱠᱟᱫᱮᱭᱟ, ᱱᱚᱨᱦᱚᱨᱤ ᱦᱮᱢᱵᱨᱚᱢ ᱜᱚᱢᱠᱮ ᱦᱚᱸ ᱥᱮᱴᱮᱨ ᱢᱮᱱᱟᱜ ᱠᱟᱫᱮᱭᱟ, ᱥᱟᱶᱛᱮ ᱢᱟᱱᱚᱛᱤᱭᱟᱹ ᱡᱚᱞᱮᱥᱣᱚᱨᱤ ᱦᱟᱸᱥᱫᱟ ᱜᱚᱢᱠᱮ, ᱩᱱᱤ ᱦᱚᱸ ᱢᱮᱱᱟᱜ ᱠᱟᱫᱮᱭᱟ, ᱥᱟᱶᱛᱮ ᱥᱟᱱᱟᱢ ᱠᱚ ᱡᱟᱦᱟᱸᱭ ᱫᱚ ᱚᱱᱚᱞᱤᱭᱟᱹ ᱠᱚ ᱥᱮ ᱥᱟᱶᱛᱟ ᱥᱩᱥᱟᱹᱨᱤᱭᱟᱹ ᱠᱚ ᱡᱟᱦᱟᱸᱭ ᱠᱚ ᱥᱮᱴᱮᱨ ᱢᱮᱱᱟᱜ ᱟᱠᱟᱫ ᱠᱚᱣᱟ, ᱡᱚᱛᱚ ᱠᱚᱜᱮ ᱢᱟᱨᱟᱝ ᱠᱚᱫᱚ ᱤᱧᱟᱹᱜ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱵᱟᱨ ᱫᱤᱱ ᱫᱷᱚᱨᱮ, ᱛᱮᱦᱮᱧ ᱟᱨ ᱜᱟᱯᱟ, ᱟᱵᱚ ᱱᱚᱰᱮ 19ᱛᱚᱢᱚ ᱡᱟᱦᱟᱸ ᱦᱮᱞᱢᱮᱞ ᱯᱚᱪᱷᱤᱢ ᱵᱟᱝᱞᱟ ᱥᱟᱠᱷᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱨᱮᱱᱟᱜ ᱥᱟᱱᱟᱢ ᱡᱟᱦᱟᱸ ᱛᱤᱱᱟᱹᱜ ᱥᱩᱦᱩᱫᱤᱭᱟᱹ ᱠᱚ ᱢᱮᱱᱟᱜ ᱠᱚᱣᱟ, ᱥᱚᱫᱚᱥᱥᱚ ᱠᱚ ᱡᱟᱦᱟᱸᱭ ᱠᱚ ᱢᱮᱱᱟᱜ ᱠᱚᱣᱟ, ᱥᱟᱱᱟᱢ ᱠᱚᱜᱮ ᱟᱨ ᱜᱚᱰ ᱡᱚᱦᱟᱨ ᱤᱧ ᱪᱟᱞ ᱟᱠᱚ ᱠᱟᱱᱟ ᱱᱤᱭᱟᱹ ᱠᱟᱨᱚᱱ ᱛᱮ ᱡᱮ ᱱᱤᱛᱚᱜ ᱡᱟᱦᱟᱸ ᱫᱚ ᱦᱤᱥᱠᱟᱹ ᱦᱩᱞᱩᱝ ᱦᱚᱲᱟᱜ ᱢᱚᱱᱮ ᱥᱟᱶᱛᱮ ᱢᱤᱫᱴᱮᱱ ᱥᱚᱝᱠᱤᱨᱱᱚ ᱢᱚᱱᱮᱛᱮ ᱡᱚᱠᱷᱚᱱ ᱦᱚᱲ ᱠᱚ ᱛᱟᱲᱟᱢ ᱮᱫᱟ, ᱩᱱ ᱥᱚᱢᱚᱭ ᱱᱚᱝᱠᱟᱱᱟᱜ ᱠᱟᱹᱢᱤ ᱦᱚᱨᱟ ᱡᱟᱦᱟᱸᱭ ᱫᱚ ᱥᱚᱢᱟᱡᱽ ᱥᱮ ᱥᱟᱶᱛᱟ ᱥᱩᱥᱟᱹᱨ ᱨᱮᱱᱟᱜ ᱢᱤᱫᱴᱮᱱ ᱪᱤᱛᱟᱹᱨ ᱱᱚᱰᱮ ᱠᱷᱚᱱ ᱨᱟᱠᱟᱵ ᱦᱤᱡᱩᱜᱼᱟ᱾ ᱢᱤᱫᱴᱮᱱ ᱡᱤᱱᱤᱥ ᱦᱩᱭᱩᱜ ᱠᱟᱱᱟ ᱡᱮ ᱚᱱᱚᱞᱤᱭᱟᱹᱣᱟᱜ ᱱᱩᱱᱟᱹᱜ ᱜᱟᱱ ᱫᱟᱲᱮ, ᱚᱱᱚᱞᱤᱭᱟᱹᱣᱟᱜ ᱱᱩᱱᱟᱹᱜ ᱜᱟᱱ ᱠᱷᱚᱢᱚᱛᱟ ᱢᱮᱱᱟᱜ ᱛᱟᱭᱟ, ᱡᱟᱦᱟᱸ ᱫᱚ ᱦᱩᱭᱩᱜ ᱠᱟᱱᱟ ᱡᱮ ᱟᱢ ᱡᱟᱦᱟᱸᱢ ᱪᱤᱱᱛᱟᱹᱭᱟ ᱥᱮ ᱚᱱᱚᱞᱤᱭᱟᱹᱣᱟᱜ ᱡᱟᱦᱟᱸ ᱪᱤᱱᱛᱟᱹ, ᱚᱱᱟ ᱨᱮᱱᱟᱜ ᱟᱠᱟᱥ ᱯᱟᱛᱟᱞ ᱛᱚᱯᱷᱟᱛ ᱢᱮᱱᱟᱜᱼᱟ᱾ ᱚᱱᱚᱞᱤᱭᱟᱹ ᱟᱢᱟᱜ ᱪᱤᱱᱛᱟᱹ, ᱩᱱᱤᱭᱟᱜ ᱪᱤᱱᱛᱟᱹ ᱛᱮ ᱟᱢᱟᱜ ᱯᱟᱹᱛᱭᱟᱹᱣ ᱮ ᱯᱟᱞᱴᱟᱣ ᱫᱟᱲᱮᱭᱟᱜᱼᱟ᱾ ᱟᱢᱟᱜ ᱯᱟᱹᱛᱭᱟᱹᱣ ᱡᱚᱠᱷᱚᱱ ᱜᱮ ᱯᱟᱞᱴᱟᱜᱼᱟ, ᱩᱱᱠᱷᱟᱱ ᱜᱮ ᱟᱢᱟᱜ ᱪᱤᱱᱛᱟᱹ ᱵᱷᱟᱵᱽᱱᱟ ᱨᱮᱱᱟᱜ ᱵᱤᱥᱚᱭ ᱛᱮᱫ ᱦᱚᱸ ᱯᱟᱞᱴᱟᱜ ᱛᱟᱢᱟ᱾ ᱟᱢᱟᱜ ᱪᱤᱱᱛᱟᱹ ᱵᱷᱟᱵᱽᱱᱟ ᱨᱮᱱᱟᱜ ᱵᱤᱥᱚᱭ ᱡᱚᱠᱷᱚᱱ ᱜᱮ ᱯᱟᱞᱴᱟᱣ ᱮᱱᱟ, ᱩᱱᱠᱷᱟᱱ ᱜᱮ ᱟᱢ ᱦᱚᱸ ᱦᱚᱲ ᱞᱮᱠᱟ ᱦᱚᱲᱮᱢ ᱵᱮᱱᱟᱜᱼᱟ, ᱥᱮ ᱥᱚᱢᱟᱡᱽ ᱪᱮᱛᱟᱱ, ᱥᱮ ᱫᱟᱭᱟ ᱫᱩᱞᱟᱹᱲ, ᱥᱮ ᱢᱟᱹᱱᱢᱤ ᱪᱮᱛᱟᱱ ᱢᱤᱫᱴᱮᱱ ᱫᱚᱨᱚᱫ ᱛᱮᱭᱟᱨᱚᱜ ᱛᱟᱢᱟ᱾ ᱚᱱᱚᱞᱤᱭᱟᱹᱣᱟᱜ ᱡᱟᱦᱟᱸ ᱠᱚᱞᱚᱢ, ᱱᱚᱣᱟ ᱠᱚᱞᱚᱢ ᱫᱚ ᱟᱹᱰᱤ ᱛᱟᱨᱣᱟᱲᱤ ᱠᱷᱚᱱ ᱦᱚᱸ ᱞᱟᱥᱮᱨᱟ, ᱡᱟᱦᱟᱸ ᱠᱚᱞᱚᱢ ᱨᱮᱱᱟᱜ ᱢᱤᱢᱤᱫᱴᱟᱝ ᱜᱟᱵᱟᱱ ᱟᱜᱟᱢᱤ ᱫᱤᱱ ᱱᱚᱣᱟ ᱫᱩᱱᱤᱭᱟᱹ ᱧᱮᱞ ᱨᱮᱱᱟᱜ ᱡᱟᱦᱟᱸ ᱟᱵᱚᱣᱟᱜ ᱡᱟᱦᱟᱸ ᱥᱟᱫᱷᱟᱨᱚᱱ ᱢᱮᱫ, ᱚᱱᱟ ᱫᱩᱱᱤᱭᱟᱹ ᱧᱮᱞ ᱨᱮᱱᱟᱜ, ᱯᱨᱤᱛᱷᱤᱵᱤ ᱧᱮᱞ ᱨᱮᱱᱟᱜ ᱱᱟᱣᱟ ᱞᱮᱠᱟᱛᱮ ᱧᱮᱞ ᱨᱮᱱᱟᱜ ᱠᱷᱚᱢᱚᱛᱟ ᱚᱨᱡᱚᱱ ᱦᱚᱪᱚ ᱫᱟᱲᱮᱭᱟᱵᱚᱱᱟ᱾ ᱚᱱᱚᱞᱤᱭᱟᱹ ᱠᱚ ᱚᱱᱟᱛᱮ ᱟᱹᱰᱤ ᱟᱹᱰᱤ ᱥᱟᱨᱦᱟᱣ ᱡᱮ ᱛᱮᱦᱮᱧ ᱚᱱᱚᱞᱤᱭᱟᱹ ᱠᱚ ᱡᱟᱦᱟᱸ ᱠᱩᱨᱩᱢᱩᱴᱩ ᱠᱚ ᱥᱟᱵ ᱠᱟᱫᱟ, ᱫᱟᱨᱟᱭ ᱠᱟᱱ ᱫᱤᱱ ᱨᱮ ᱟᱨᱚ ᱠᱚ ᱞᱟᱦᱟ ᱪᱟᱞᱟᱜ ᱢᱟ᱾ ᱞᱟᱦᱟᱛᱮ ᱤᱧ ᱪᱮᱥᱴᱟᱭ, ᱤᱧ ᱯᱟᱦᱴᱟ ᱠᱷᱚᱱ ᱥᱚᱵ ᱥᱚᱢᱚᱭ ᱟᱯᱮ ᱯᱟᱥᱮ ᱨᱮ ᱢᱤᱱᱟᱹᱧᱟ, ᱟᱜᱟᱢᱤ ᱫᱤᱱ ᱦᱚᱧ ᱛᱟᱦᱮᱱᱟ᱾ ᱤᱧ ᱡᱟᱦᱟᱸ ᱜᱮ ᱟᱯᱮᱭᱟᱜ ᱡᱟᱦᱟᱸ ᱠᱚ ᱚᱥᱩᱵᱤᱫᱷᱟ ᱦᱩᱭᱩᱜᱼᱟ, ᱵᱟᱲᱟᱭ ᱦᱚᱪᱚᱧ ᱛᱟᱵᱚᱱᱟᱯᱮ, ᱟᱨ ᱤᱧ ᱪᱮᱥᱴᱟᱭ ᱱᱚᱣᱟ ᱠᱩᱨᱩᱢᱩᱴᱩ ᱠᱟᱛᱮ ᱚᱱᱟ ᱠᱚ ᱥᱚᱢᱚᱥᱥᱟ ᱥᱚᱢᱟᱫᱷᱟᱱ ᱨᱮᱱᱟᱜ᱾ ᱥᱟᱶᱛᱮ ᱱᱤᱭᱟᱹ ᱢᱤᱫᱴᱮᱱ ᱟᱨᱫᱟᱥ ᱛᱟᱦᱮᱱ ᱠᱟᱱᱟ ᱡᱮ ᱡᱟᱦᱟᱸ ᱥᱚᱢᱟᱡᱽ ᱥᱮ ᱱᱤᱛᱚᱜ ᱟᱵᱚᱣᱟᱜ ᱡᱟᱦᱟᱸ ᱚᱱᱚᱞᱤᱭᱟᱹ ᱠᱚᱣᱟᱜ ᱡᱟᱦᱟᱸ ᱫᱟᱲᱮ, ᱡᱮᱢᱚᱱ ᱥᱚᱢᱟᱡᱽ ᱵᱚᱱ ᱥᱩᱥᱟᱹᱨᱟ, ᱥᱚᱝᱥᱠᱟᱨ ᱨᱮᱱᱟᱜ ᱢᱤᱫᱴᱮᱱ ᱡᱟᱦᱟᱸ ᱠᱟᱹᱢᱤ, ᱚᱱᱟ ᱥᱟᱶᱛᱮ ᱟᱵᱚ ᱥᱟᱱᱟᱢ ᱠᱚ ᱡᱩᱢᱤᱫ ᱠᱚᱨᱮᱱᱟᱜ ᱵᱟᱨᱛᱟ ᱥᱟᱱᱟᱢ ᱟᱵᱚ ᱟᱹᱫᱤᱵᱟᱹᱥᱤ ᱵᱚᱭᱦᱟ ᱠᱚᱴᱷᱮᱱ ᱡᱟᱛᱮ ᱵᱚᱱ ᱪᱟᱨᱪᱟᱣ ᱢᱟ, ᱱᱤᱭᱟᱹ ᱟᱥ ᱫᱚᱦᱚ ᱠᱟᱛᱮ ᱥᱟᱱᱟᱢ ᱠᱚ ᱤᱧ ᱯᱟᱦᱴᱟ ᱠᱷᱚᱱ ᱡᱚᱦᱟᱨ ᱪᱟᱞ ᱠᱟᱛᱮ, ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ ᱢᱟᱱᱚᱛᱟᱱ ᱨᱟᱡᱤᱵ ᱞᱳᱪᱚᱱ ᱥᱚᱨᱮᱱ, ᱵᱤᱫᱷᱟᱭᱚᱠ ᱯᱟᱱᱰᱩᱣᱟ ᱵᱤᱫᱷᱟᱱ ᱥᱚᱵᱷᱟ, ᱛᱮᱦᱮᱧ ᱨᱮᱱ ᱢᱟᱨᱟᱝ ᱯᱮᱲᱟ, ᱩᱱᱤ ᱴᱷᱮᱱ ᱠᱷᱚᱱ ᱟᱭᱟᱜ ᱫᱟᱢᱟᱱ ᱠᱟᱛᱷᱟ ᱵᱚᱱ ᱟᱸᱡᱚᱢ ᱠᱮᱫᱟ᱾ ᱱᱚᱰᱮ ᱢᱤᱫᱴᱟᱝ ᱩᱪᱷᱟᱹᱱ ᱟᱹᱰᱤ ᱜᱚᱨᱚᱵᱽ ᱨᱮᱭᱟᱜ ᱠᱟᱛᱷᱟ, ᱥᱟᱱᱟᱢ ᱠᱚ ᱵᱟᱲᱟᱭ ᱞᱟᱹᱠᱛᱤ ᱠᱟᱱ ᱛᱟᱵᱚᱱᱟ᱾ ᱟᱵᱚᱨᱮᱱ ᱛᱮᱦᱮᱧ ᱨᱮᱱ ᱢᱟᱨᱟᱝ ᱯᱮᱲᱟ ᱢᱟᱱᱚᱛᱟᱱ ᱨᱟᱡᱤᱵ ᱞᱳᱪᱚᱱ ᱥᱚᱨᱮᱱ, ᱮᱱᱟᱱ ᱨᱮᱜᱮᱧ ᱞᱟᱹᱭ ᱠᱮᱫᱟ ᱡᱮ ᱩᱱᱤ ᱫᱚ ᱵᱚᱨᱟᱵᱚᱨ ᱜᱮ ᱟᱵᱚ ᱥᱟᱱᱛᱟᱲᱤ ᱥᱟᱶᱦᱮᱫ ᱞᱟᱹᱜᱤᱫ, ᱯᱟᱹᱨᱥᱤ ᱞᱟᱹᱜᱤᱫ, ᱥᱟᱶᱛᱟ ᱨᱮᱱ ᱢᱟᱹᱱᱢᱤ ᱞᱟᱹᱜᱤᱫ ᱜᱚᱲᱚ ᱨᱮ ᱢᱮᱱᱟᱭᱟ᱾ ᱱᱤᱭᱟᱹ ᱵᱟᱨ ᱦᱚᱸ ᱚᱱᱠᱟ ᱜᱮ ᱟᱵᱚᱨᱮᱱ ᱜᱮ ᱢᱤᱫ ᱚᱱᱚᱞᱤᱭᱟᱹ ᱥᱚᱧᱡᱚᱭ ᱠᱩᱢᱟᱨ ᱴᱩᱰᱩ, ᱩᱱᱤᱭᱟᱜ ᱯᱩᱛᱷᱤ ᱟᱡᱚᱫᱤᱭᱟᱹ ᱵᱩᱨᱩ ᱥᱮᱸᱫᱽᱨᱟ᱾ ᱟᱫᱚ ᱠᱷᱟᱱ ᱱᱚᱣᱟ ᱯᱩᱛᱷᱤ ᱩᱰᱩᱠ ᱦᱩᱭ ᱠᱚᱜᱼᱟ, ᱱᱚᱣᱟ ᱯᱩᱛᱷᱤ ᱟᱹᱣᱨᱤ ᱥᱮᱴᱮᱨᱚᱜᱼᱟ, ᱱᱟᱭᱤᱴ ᱵᱟᱥ ᱥᱮᱴᱮᱨᱚᱜ ᱠᱟᱱᱟ᱾ ᱟᱫᱚ ᱠᱷᱟᱱ ᱡᱟᱦᱟᱸ ᱠᱟᱛᱷᱟ ᱞᱟᱹᱭ ᱨᱮᱭᱟᱜ, ᱱᱚᱣᱟ ᱯᱩᱛᱷᱤ ᱩᱪᱷᱟᱹᱱ ᱞᱟᱹᱜᱤᱫ, ᱱᱚᱣᱟ ᱯᱩᱛᱷᱤ ᱩᱪᱷᱟᱹᱱ ᱞᱟᱹᱜᱤᱫ ᱜᱚᱲᱚᱭ ᱮᱢ ᱠᱟᱱ ᱛᱟᱵᱚᱱᱟ ᱟᱵᱚᱨᱮᱱ ᱛᱮᱦᱮᱧ ᱨᱮᱱ ᱢᱟᱨᱟᱝ ᱯᱮᱲᱟ ᱢᱟᱱᱚᱛᱟᱱ ᱨᱟᱡᱤᱵ ᱞᱳᱪᱚᱱ ᱥᱚᱨᱮᱱ᱾ ᱚᱱᱟ ᱞᱟᱹᱜᱤᱫ ᱛᱮ ᱥᱟᱱᱟᱢ ᱠᱚ, ᱥᱟᱱᱟᱢ ᱠᱚᱨᱮᱱ ᱟᱨᱫᱟᱥ, ᱢᱮᱛᱟᱭ ᱠᱚᱨᱮᱱ ᱥᱟᱨᱦᱟᱣ ᱛᱟᱵᱚᱱ ᱯᱮ᱾ ᱱᱚᱰᱮ ᱥᱮᱴᱮᱨ ᱢᱮᱱᱟᱭᱟ ᱥᱚᱧᱡᱚᱭ ᱴᱩᱰᱩ ᱦᱚᱸ᱾ ᱱᱩᱭ ᱵᱟᱹᱵᱩᱣᱟᱜ ᱜᱮ ᱱᱚᱣᱟ ᱯᱩᱛᱷᱤ ᱟᱡᱚᱫᱤᱭᱟᱹ ᱵᱩᱨᱩ ᱥᱮᱸᱫᱽᱨᱟ, ᱱᱚᱣᱟ ᱪᱷᱟᱯᱟ ᱞᱟᱹᱜᱤᱫ ᱜᱚᱲᱚ ᱮᱢ ᱠᱟᱱ ᱛᱟᱵᱚᱱᱟ ᱛᱤᱦᱤᱧ ᱨᱮᱱ ᱢᱟᱨᱟᱝ ᱯᱮᱲᱟ ᱢᱟᱱᱚᱛᱟᱱ ᱨᱟᱡᱽ ᱞᱳᱪᱚᱱ ᱥᱚᱨᱮᱱ᱾ ᱟᱭᱢᱟ ᱥᱟᱨᱦᱟᱣ ᱜᱚᱢᱠᱮ᱾